ᱡᱚᱛᱚ ᱠᱚᱜᱮ ᱟᱞᱮᱭᱟᱜ ᱪᱮᱱᱮᱞ ᱨᱮ ᱡᱚᱦᱟᱨ᱾ ᱱᱤᱭᱟᱹ ᱫᱚ ᱚᱡᱚᱭ ᱜᱟᱰᱟ ᱠᱟᱱᱟ᱾ ᱟᱹᱰᱤ ᱟᱸᱴ ᱦᱚᱞᱟᱱᱚᱜ ᱠᱚ ᱟᱲᱟᱜ ᱠᱟᱫᱟ ᱫᱟᱜ ᱫᱚ᱾ ᱧᱮᱞ ᱧᱟᱢᱮᱫ ᱠᱟᱱ ᱛᱟᱵᱚᱱᱟᱯᱮ, ᱱᱚᱣᱟ ᱚᱡᱚᱭ ᱜᱟᱰᱟ ᱡᱩᱫᱤ ᱨᱟᱹᱯᱩᱫ ᱞᱮᱱᱠᱷᱟᱡ, ᱛᱟᱦᱚᱞᱮ ᱟᱞᱮ ᱫᱚ ᱯᱩᱨᱟᱹᱯᱩᱨᱤ ᱞᱮ ᱵᱟᱱ ᱩᱛᱟᱹᱨᱚᱜᱼᱟ, ᱢᱟᱱᱮ ᱜᱚᱴᱟ ᱯᱮᱨᱮᱡ ᱩᱛᱟᱹᱨᱚᱜᱼᱟ᱾ ᱟᱨ ᱱᱤᱭᱟᱹ ᱫᱚ ᱱᱤᱛᱚᱝ ᱫᱚ ᱚᱡᱚᱭ ᱜᱟᱰᱟ ᱨᱮᱧ ᱦᱮᱡ ᱟᱠᱟᱱᱟ ᱧᱮᱧᱮᱞ᱾ ᱱᱮᱛᱟᱨ ᱫᱟᱜ ᱮᱛᱚ ᱰᱷᱮᱨᱚᱜ ᱠᱟᱱᱟ ᱡᱮ ᱵᱮᱥᱤᱨ ᱵᱷᱟᱜᱽ ᱜᱮ ᱨᱟᱹᱯᱩᱫ ᱨᱮᱱᱟᱜ ᱪᱟᱱᱥ ᱢᱮᱱᱟᱜ ᱠᱟᱫᱟ᱾ ᱡᱩᱫᱤ ᱨᱟᱹᱯᱩᱫ ᱛᱟᱹᱱᱤᱡ ᱞᱮᱱᱠᱷᱟᱡ, ᱛᱟᱦᱚᱞᱮ ᱫᱚ ᱟᱞᱮ ᱱᱚᱣᱟ ᱠᱚᱨᱮ ᱫᱚ ᱜᱚᱴᱟ ᱜᱮᱞᱮ ᱵᱟᱱᱚᱜᱼᱟ᱾ ᱟᱨ ᱚᱲᱟᱜ ᱫᱩᱣᱟᱹᱨ ᱦᱚᱸ ᱯᱨᱟᱭ ᱨᱟᱹᱯᱩᱫᱚᱜ ᱛᱟᱞᱮ ᱜᱮᱭᱟ᱾ ᱟᱞᱮ ᱠᱷᱚᱡ ᱛᱷᱚᱲᱟ ᱜᱟᱱ ᱥᱟᱺᱜᱤᱧ ᱧᱚᱜ ᱨᱮ ᱱᱤᱭᱟᱹ ᱜᱟᱰᱟ ᱨᱮᱱᱟᱜ ᱵᱟᱸᱫᱷ ᱨᱟᱹᱯᱩᱫ ᱠᱟᱱᱟ᱾ ᱛᱟ ᱚᱱᱟ ᱫᱟᱜ ᱦᱚᱸ ᱦᱤᱡᱩᱜ ᱠᱟᱱ ᱜᱮᱭᱟ, ᱛᱚᱵᱮ ᱟᱞᱮ ᱥᱮᱫ ᱫᱚ ᱩᱱᱟᱹᱜ ᱫᱚ ᱵᱟᱝ ᱦᱤᱡᱩᱜᱼᱟ᱾ ᱛᱚᱵᱮ ᱦᱤᱡᱩᱜ ᱠᱷᱟᱡ, ᱡᱩᱫᱤ ᱟᱵᱟᱨ ᱫᱟᱜ ᱠᱚ ᱟᱲᱟᱜ ᱞᱮᱠᱷᱟᱡ, ᱛᱟᱦᱚᱞᱮ ᱦᱤᱡᱩᱜ ᱜᱮᱭᱟ᱾ ᱟᱨ ᱡᱩᱫᱤ ᱵᱟᱠᱚ ᱟᱲᱟᱜ ᱞᱮᱠᱷᱟᱡ, ᱛᱟᱦᱚᱞᱮ ᱫᱚ ᱠᱷᱩᱵ ᱮᱠᱴᱟ ᱫᱚ ᱵᱟᱞᱮ ᱵᱟᱱᱚᱜᱼᱟ᱾ ᱟᱨ ᱧᱮᱞᱮᱫ ᱠᱟᱱ ᱛᱟᱵᱚᱱᱟᱯᱮ, ᱛᱤᱦᱤᱧ ᱠᱚ ᱞᱟᱹᱭᱫᱟ ᱡᱟᱦᱟᱸ ᱴᱷᱮᱡ ᱨᱟᱹᱯᱩᱫ ᱠᱟᱱᱟ ᱥᱮᱛᱟᱜ 7ᱴᱟ ᱱᱟᱜᱟᱫ, ᱛᱚ ᱚᱱᱟ ᱫᱚ ᱱᱤᱭᱟᱹ ᱯᱚᱨᱮ ᱵᱷᱤᱰᱤᱭᱳ ᱨᱮᱧ ᱩᱫᱩᱜ ᱟᱯᱮᱭᱟ ᱦᱟᱸᱜ᱾ ᱱᱤᱛᱚᱝ ᱫᱚ ᱵᱟᱹᱧ ᱪᱟᱞᱟᱣ ᱠᱟᱱᱟ, ᱚᱸᱰᱮᱧ ᱪᱟᱞᱟᱣ ᱞᱮᱱ ᱜᱮ, ᱛᱟᱨᱯᱚᱨᱮ ᱦᱟᱸᱜ ᱤᱧ ᱩᱫᱩᱜ ᱟᱯᱮ ᱠᱟᱱᱟ ᱡᱮ ᱚᱠᱟ ᱴᱷᱮᱡ ᱟᱞᱮ ᱴᱷᱮᱱᱟᱜ ᱵᱟᱸᱫᱷ ᱨᱟᱹᱯᱩᱫ ᱠᱟᱱᱟ᱾